ᱚᱱᱟ ᱠᱚᱴᱮᱡ ᱛᱮᱜᱮ ᱚᱱᱟ ᱪᱮᱞᱟᱝ ᱠᱚᱢᱟᱢ ᱤᱭᱟᱹ ᱪᱟᱵᱟ ᱟᱠᱟᱫ, ᱜᱩᱢᱴᱟᱹ ᱪᱟᱵᱟ ᱟᱠᱟᱫ᱾ ᱴᱷᱟᱝ ᱴᱷᱚᱝ ᱴᱷᱟᱝ ᱴᱷᱚᱝ ᱮ ᱠᱚᱴᱮᱡᱟ ᱛᱟᱵᱚ᱾ ᱟᱞᱮ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱩᱱᱠᱩ ᱠᱚ ᱥᱟᱹᱜᱩᱱ ᱫᱟᱨᱟᱢᱮᱜᱼᱟ ᱛᱟᱞᱮ᱾ ᱟᱨ ᱟᱞᱮ ᱫᱚ ᱱᱟᱯᱟᱭ ᱨᱮᱜᱮ ᱢᱮᱱᱟᱜ ᱞᱮᱭᱟ᱾ ᱟᱥᱟᱭᱮᱫ ᱟᱹᱧ ᱟᱯᱮ ᱦᱚᱸᱯᱮ ᱱᱟᱯᱟᱭ ᱨᱮᱯᱮ ᱛᱟᱦᱮᱸ ᱠᱚᱜᱼᱟ ᱟᱨ ᱱᱟᱯᱟᱭ ᱨᱮᱜᱮ ᱛᱟᱦᱮᱸ ᱠᱚᱜ ᱯᱮ ᱛᱟᱵᱚ᱾ ᱟᱨ ᱛᱮᱦᱮᱧᱟᱜ ᱵᱞᱚᱜ ᱨᱮ ᱱᱟᱦᱟᱜ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱱᱚᱜᱼᱚᱭ ᱦᱩᱲᱩ ᱞᱮ ᱛᱟᱥᱮ ᱟᱠᱟᱜᱼᱟ, ᱛᱮᱦᱮᱧ ᱫᱚ ᱯᱩᱨᱟᱹᱭ ᱥᱤᱛᱩᱝ ᱟᱠᱟᱜᱼᱟ᱾ ᱦᱚᱞᱟ ᱫᱚ ᱨᱤᱢᱤᱞ ᱨᱤᱢᱤᱞ ᱞᱮᱜᱼᱟᱭ, ᱦᱚᱞᱟ ᱦᱮᱰᱮᱡ ᱛᱤᱠᱤ ᱦᱩᱭ ᱞᱮᱱᱟ, ᱛᱮᱦᱮᱧ ᱫᱚ ᱛᱟᱥᱮ ᱟᱠᱟᱜᱼᱟ ᱞᱮ᱾ ᱜᱮᱰᱮ ᱞᱮ ᱱᱟᱥᱛᱟ ᱧᱚᱜᱮᱫ ᱠᱚᱣᱟ, ᱪᱮᱫ ᱞᱮᱠᱟ ᱠᱚ ᱡᱚᱢᱮᱜᱼᱟ᱾ ᱦᱚᱨᱚ ᱵᱚᱨᱚ ᱠᱚ ᱦᱮᱡ ᱮᱱᱟ ᱟᱦᱟᱨ ᱠᱷᱚᱱ, ᱪᱷᱩᱴᱟᱹᱣ ᱟᱠᱟᱱᱟ ᱠᱚ ᱡᱚᱡᱚᱢ᱾ ᱦᱟᱯᱮ ᱫᱚ, ᱦᱟᱯᱮ ᱫᱚ, ᱦᱟᱯᱮ ᱫᱚ, ᱦᱟᱯᱮ ᱫᱚ, ᱦᱟᱯᱮ ᱫᱚ, ᱦᱮᱸ, ᱠᱷᱟᱲ, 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 ᱠᱷᱟᱲ᱾ ᱥᱤᱧ ᱯᱚᱴᱚᱢ ᱠᱟᱯᱮᱭᱟᱹᱧ᱾ ᱵᱟᱥ, ᱟᱞᱮ ᱡᱚᱢᱵᱽᱲᱮ ᱯᱩᱥᱤ ᱪᱮᱫ ᱮ ᱡᱚᱢᱮᱜᱼᱟ ᱵᱟ? ᱪᱮᱫ ᱡᱚᱢᱮᱜᱼᱟᱢ? ᱚᱢᱩᱞ? ᱱᱩᱭ ᱱᱚᱝᱠᱟ ᱜᱮ ᱡᱚᱢᱟᱭ, ᱛᱟᱹᱲᱩ ᱠᱚᱨᱮ ᱞᱟᱴᱷᱟᱜᱼᱟ ᱵᱟ᱾ ᱢᱚᱪᱟ ᱨᱮ ᱞᱟᱴᱷᱟ ᱵᱟᱭ ᱞᱟᱴᱷᱟᱜ ᱠᱟᱱᱟ? ᱟᱨ ᱦᱟᱲᱟᱢᱵᱟ ᱱᱚᱛᱮ ᱨᱮ ᱟᱨᱟᱢ ᱟᱠᱟᱜᱼᱟᱭ᱾ ᱱᱤᱛᱚᱜ ᱜᱮ ᱪᱟ ᱠᱚ ᱵᱤᱥᱠᱩᱴ ᱠᱚ ᱡᱚᱢ ᱵᱟᱲᱟ ᱠᱟᱛᱮᱱ᱾ ᱴᱷᱤᱠ ᱜᱮᱭᱟᱢ ᱛᱚ? ᱟᱹᱰᱤ ᱟᱪᱚᱢᱵᱤᱛᱮᱢ ᱵᱩᱡᱷᱟᱹᱣᱟ, ᱯᱟᱹᱸᱰᱩ ᱩᱵ ᱠᱚ ᱛᱟᱭ ᱦᱮᱸᱫᱮ ᱨᱩᱣᱟᱹᱲᱚᱜ ᱠᱟᱱ ᱫᱚ, ᱚᱱᱟ ᱧᱮᱞ ᱛᱮᱜᱮ ᱤᱧ ᱫᱚ ᱟᱹᱰᱤ ᱟᱥᱪᱚᱨᱡᱚ ᱜᱤᱧ ᱵᱩᱡᱷᱟᱹᱣᱮᱫᱼᱟ᱾ ᱪᱤᱲᱟᱭ ᱱᱤᱛᱚᱝ ᱜᱮ ᱛᱟᱵᱚ ᱨᱟᱭᱨᱚᱝᱯᱩᱨ ᱠᱷᱚᱱᱮ ᱦᱮᱡ ᱮᱱᱟ, ᱢᱟᱞ ᱟᱹᱜᱩᱭ ᱪᱟᱞᱟᱣ ᱞᱮᱱᱟ᱾ ᱪᱮᱫ ᱢᱟᱞ ᱜᱚ? ᱢᱮᱲᱦᱮᱫ ᱢᱟᱞ᱾ ᱦᱳᱭ, ᱢᱮᱲᱦᱮᱫ ᱢᱟᱞ᱾ ᱟᱨ ᱦᱟᱹᱠᱩᱭ ᱟᱹᱜᱩ ᱛᱚᱨᱟ ᱞᱮᱫ ᱠᱚᱣᱟ᱾ ᱢᱚᱪᱟ ᱠᱚᱫᱚ ᱪᱮᱫ ᱞᱮᱠᱟᱢ ᱵᱩᱡᱷᱟᱹᱣᱟ ᱟᱭᱥᱮ ᱵᱟᱢ ᱡᱚᱢ ᱞᱮᱠᱚ ᱠᱷᱟᱱ? ᱱᱚᱛᱮ ᱠᱚᱭᱚᱜ ᱞᱮ᱾ ᱢᱚᱪᱟ ᱛᱟᱢ ᱫᱮᱠᱷᱟᱣ ᱧᱚᱜ ᱢᱮ᱾ ᱱᱚᱣᱟ ᱢᱚᱪᱟ ᱛᱮᱜᱮ ᱥᱚᱠᱛᱚ ᱡᱚᱢ ᱥᱟᱱᱟᱣᱟ ᱪᱮ? ᱡᱤᱞ ᱦᱚᱸ ᱫᱤᱱ ᱜᱮ ᱡᱚᱢ ᱥᱟᱱᱟ᱾ ᱟᱹᱰᱤ ᱠᱚᱥᱴᱚ ᱛᱮ ᱜᱩᱨᱩᱵᱟᱨ ᱟᱨ ᱥᱳᱢᱵᱟᱨ ᱮᱰᱡᱟᱥᱴ ᱮᱜᱼᱟᱭ, ᱦᱮᱸ ᱪᱮ? ᱦᱳᱭ᱾ ᱱᱚᱜᱼᱚᱭ ᱱᱩᱠᱩ ᱛᱟᱵᱚ ᱟᱹᱜᱩ ᱛᱚᱨᱟ ᱟᱠᱟᱫ ᱠᱚᱣᱟ ᱦᱩᱰᱤᱧ ᱱᱩᱠᱩ ᱧᱮᱞ ᱞᱮᱠᱷᱟᱱ ᱚᱠᱚᱭ ᱵᱟᱭ ᱡᱚᱢ ᱥᱟᱱᱟᱭᱟ ᱢᱟᱥᱮ? ᱱᱚᱣᱟ ᱛᱟᱵᱚᱱ ᱚᱱᱟ ᱰᱩᱵᱟ ᱨᱮ᱾ ᱢᱤᱫᱴᱟᱝ ᱴᱤᱯᱷᱤᱱ ᱨᱮ ᱫᱚᱦᱚ ᱠᱚᱢ, ᱯᱩᱥᱤ ᱵᱟᱝᱠᱷᱟᱱ ᱮ ᱠᱷᱟᱭᱚᱜ ᱠᱚᱣᱟ᱾ ᱚᱱᱟ ᱰᱩᱵᱟ ᱨᱮ ᱦᱤᱡᱩᱜ ᱠᱟᱱᱟ, ᱨᱟᱥᱛᱟ ᱥᱟᱭᱤᱰ ᱨᱮ ᱪᱟᱞᱟᱜ ᱡᱚᱦᱚᱜ ᱜᱤᱧ ᱧᱮᱞ ᱟᱠᱟᱫ ᱠᱚᱣᱟ᱾ ᱤᱧ ᱢᱮᱱᱟ, ᱡᱩᱫᱤ ᱱᱟᱜ ᱠᱚ ᱥᱟᱨᱮᱡᱚᱜ ᱠᱷᱟᱱ ᱦᱤᱡᱩᱜ ᱡᱚᱦᱚᱜ ᱤᱧ ᱠᱤᱨᱤᱧ ᱠᱚᱜᱮᱭᱟ᱾ ᱟᱨ ᱦᱤᱡᱩᱜ ᱡᱚᱦᱚᱜ ᱠᱚ ᱥᱟᱨᱮᱡ ᱞᱮᱱ ᱜᱮᱭᱟ, ᱠᱤᱨᱤᱧ ᱛᱚᱨᱟ ᱠᱮᱫ ᱠᱚᱣᱟᱧ᱾ 50 ᱴᱟᱠᱟ ᱯᱩᱣᱟᱹ᱾ ᱦᱮᱸ, ᱢᱤᱫ ᱯᱩᱣᱟᱹ ᱠᱟᱱᱟ ᱠᱚ ᱱᱩᱠᱩ ᱫᱚ᱾ ᱢᱤᱫ ᱯᱩᱣᱟᱹ ᱱᱩᱠᱩ ᱫᱚ᱾ ᱦᱩᱲᱩ ᱫᱚ ᱛᱟᱵᱚ ᱨᱚᱦᱚᱲᱮᱱᱟ, ᱱᱚᱜᱼᱚᱭ ᱦᱟᱹᱨ ᱜᱚᱫ ᱠᱮᱜᱼᱟ ᱞᱮ ᱱᱟᱦᱟᱜ, ᱟᱨ ᱟᱭᱳ ᱫᱚ ᱪᱷᱩᱴᱟᱹᱣ ᱟᱠᱟᱱᱟᱭ ᱫᱟᱠᱟ ᱡᱚᱢ᱾ ᱩᱛᱩ ᱢᱟ ᱩᱛᱩ, ᱠᱤᱥᱟᱹᱬ ᱜᱮᱢ ᱵᱩᱡᱷᱟᱹᱣᱟ᱾ ᱱᱚᱣᱟ ᱫᱚ ᱟᱹᱞᱩ ᱟᱨ ᱥᱚᱭᱟᱵᱤᱱ, ᱟᱨ ᱛᱟᱞᱟᱨᱮ ᱢᱮᱱᱟᱜᱼᱟ ᱞᱟᱹᱣ, ᱵᱤᱞᱟᱹᱛᱤ ᱟᱨ ᱵᱮᱸᱜᱟᱲ, ᱟᱨ ᱱᱚᱣᱟ ᱢᱮᱱᱟᱜᱼᱟ ᱳᱞ ᱠᱚᱵᱤ ᱟᱲᱟᱜ᱾ ᱟᱨ ᱠᱚᱵᱤ ᱟᱲᱟᱜ ᱟᱨ ᱱᱚᱣᱟ ᱫᱚ? ᱠᱚᱨᱮ? ᱱᱚᱣᱟ ᱦᱩᱭᱩᱜ ᱠᱟᱱᱟ ᱠᱷᱚᱲᱚᱝ ᱟᱲᱟᱜ᱾ ᱠᱷᱚᱲᱚᱝ ᱟᱲᱟᱜ᱾ ᱮᱠ, ᱫᱩᱭ, ᱮᱠ, ᱫᱩᱭ, ᱛᱤᱱ, ᱪᱟᱨ᱾ ᱪᱟᱨᱴᱤ᱾ ᱟᱨ ᱫᱟᱠᱟ ᱨᱮᱢᱟ ᱫᱤᱱ ᱜᱮ ᱢᱤᱫᱴᱟᱝ ᱵᱷᱤᱴᱟᱢᱤᱱ ᱜᱮᱵᱚ ᱧᱟᱢᱮᱜᱼᱟ, ᱚᱱᱟᱛᱮ ᱰᱷᱮᱨ ᱫᱷᱟᱨᱟ ᱟᱭᱳ ᱫᱚᱭ ᱩᱛᱩᱭᱟ᱾ ᱩᱛᱩ ᱨᱮᱫᱚ ᱰᱷᱮᱨ ᱫᱷᱟᱨᱟ ᱵᱷᱤᱴᱟᱢᱤᱱ ᱧᱟᱢᱚᱜᱼᱟ, ᱦᱟᱱᱟ ᱱᱟᱣᱟ ᱵᱷᱤᱴᱟᱢᱤᱱ, ᱚᱱᱟᱛᱮ ᱫᱤᱱ ᱜᱮ ᱯᱮᱭᱟ ᱯᱩᱱᱭᱟᱹᱭ ᱩᱛᱩ ᱠᱟᱜ ᱠᱟᱱᱟ᱾ ᱱᱩᱠᱩ ᱛᱟᱵᱚ ᱨᱮᱰᱤᱭᱮᱱᱟ ᱠᱚ, ᱫᱚᱦᱚ ᱠᱟᱠᱚᱣᱟ ᱵᱚ᱾ ᱯᱩᱥᱤ ᱛᱟᱵᱚ ᱥᱟᱜᱟᱞ ᱥᱟᱜᱟᱞ ᱢᱮᱱᱟᱜ ᱠᱚᱣᱟ, ᱢᱟᱨᱟᱝ ᱢᱟᱨᱟᱝ ᱠᱚ᱾ ᱠᱚ ᱥᱟᱨᱮᱡ ᱟᱠᱟᱱᱟ ᱱᱩᱠᱩ ᱵᱩᱥᱩᱵ ᱯᱚᱜᱟ᱾ ᱩᱱᱠᱩ ᱛᱟᱨᱟ ᱦᱚᱞᱟ ᱟᱫᱷᱟ ᱵᱷᱟᱡᱟ ᱦᱩᱭᱱᱟ, ᱛᱮᱦᱮᱧ ᱟᱫᱷᱟ ᱢᱮᱱᱟᱜ ᱠᱚᱣᱟ, ᱫᱷᱤᱱᱟᱹᱝ ᱵᱚ ᱵᱷᱟᱡᱟ ᱠᱚᱣᱟ, ᱵᱟᱪᱮ ᱜᱚ? ᱪᱮᱫ? ᱪᱚᱠᱞᱮᱴ? ᱦᱳᱭ, ᱦᱟᱱᱮ᱾ ᱟᱪᱪᱷᱟ᱾ ᱚᱠᱟ ᱪᱚᱠᱚ ᱮᱢᱟᱫᱤᱧ ᱛᱟᱦᱮᱱ ᱵᱷᱤᱠᱥ ᱪᱚᱠᱞᱮᱴ᱾ ᱚᱠᱚᱭ ᱮᱢᱟᱫ ᱢᱮ ᱛᱟᱦᱮᱸᱫ? ᱫᱚᱠᱟᱱ ᱵᱟᱞᱟ᱾ ᱤᱧ ᱢᱮᱱᱮᱫ ᱪᱮᱫ ᱚᱠᱚᱭ ᱠᱚ ᱡᱚᱢ ᱠᱟᱜ ᱢᱮ᱾ ᱪᱟᱵᱟ ᱟᱠᱟᱱᱟ, ᱪᱷᱮᱨ ᱮᱱᱟ ᱞᱚᱞᱚ ᱛᱮ᱾ ᱫᱟᱠᱟᱧ ᱡᱚᱢ ᱦᱩᱭ ᱟᱠᱟᱫ ᱮᱱᱟᱝ ᱨᱮ, ᱵᱚᱵᱚᱡ ᱚᱰᱚᱠ ᱠᱟᱱᱟ, ᱛᱟᱨᱯᱚᱨ ᱵᱟᱹᱧ ᱛᱟᱺᱜᱤ ᱵᱟᱲᱟᱭ ᱠᱟᱱᱟ᱾ ᱡᱟᱦᱟᱸᱭ ᱨᱮᱸᱜᱮᱡ ᱮ ᱩᱱᱤ ᱡᱚᱢᱟᱭ᱾ ᱟᱡ ᱦᱚᱸ ᱤᱧ ᱵᱟᱭ ᱛᱟᱺᱜᱤᱧ ᱠᱟᱱᱟ, ᱤᱧ ᱦᱚᱸ ᱛᱚ ᱟᱡ ᱵᱟᱹᱧ ᱛᱟᱺᱜᱤᱭᱟᱭ ᱠᱟᱱᱟ᱾ ᱱᱚᱣᱟ ᱫᱚ ᱢᱟᱢᱚ ᱚᱲᱟᱜ ᱨᱮᱭᱟᱜ ᱯᱤᱴᱷᱟᱹ, ᱡᱟᱱᱟᱢ ᱚᱲᱟᱜ ᱨᱮᱭᱟᱜ ᱯᱤᱴᱷᱟᱹ᱾ ᱤᱧ ᱵᱟᱹᱧ ᱡᱚᱢ ᱠᱟᱜ, ᱮᱠᱞᱟᱭ ᱡᱚᱢᱮᱜᱼᱟ᱾ ᱚᱲᱟᱜ ᱢᱮᱱ ᱥᱮ? ᱮᱠᱞᱟ ᱜᱮ ᱡᱚᱢᱮᱜᱼᱟ ᱦᱚᱯᱚᱱ ᱮᱨᱟ ᱛᱟᱠᱚ᱾ ᱢᱟᱹᱨ ᱛᱟᱯᱮ ᱢᱮᱛᱟᱭᱟ ᱠᱚᱢ᱾ ᱟᱨ ᱡᱟᱶᱟᱭ ᱠᱷᱟᱱ ᱵᱟᱭ ᱦᱟᱹᱴᱤᱧᱟᱭ ᱠᱟᱱᱟ᱾ ᱱᱚᱜᱼᱚᱭ ᱪᱤᱱᱤ ᱯᱤᱴᱷᱟᱹ᱾ ᱟᱨ ᱤᱧ ᱦᱚᱧ ᱯᱤᱴᱷᱟᱹ ᱟᱠᱟᱫᱼᱟ, ᱤᱧ ᱢᱮᱥᱟ ᱟᱠᱟᱱᱟ, ᱟᱨ ᱵᱟᱭ ᱤᱢᱟᱹᱧ ᱠᱟᱱᱟ ᱤᱧ ᱫᱚ᱾ ᱮ ᱜᱚ, ᱟᱢ ᱦᱚᱸᱧ ᱧᱮᱞ ᱟᱠᱟᱫ ᱜᱮ, ᱤᱧ ᱩᱠᱩ ᱟᱠᱟᱫᱼᱟ᱾ ᱚᱠᱟ ᱪᱚᱢ ᱫᱚᱦᱚ ᱟᱠᱟᱫ, ᱤᱧ ᱫᱚ ᱦᱮᱡ ᱠᱟᱛᱮ ᱧᱮᱞ ᱢᱮ᱾ ᱵᱟᱞᱮ ᱜᱟᱱ ᱞᱟᱜ ᱛᱟᱢᱟ ᱠᱟᱹᱴᱤᱡ ᱫᱷᱟᱨᱟ ᱜᱮ᱾ ᱦᱮᱸ ᱠᱟᱱᱟ᱾ ᱱᱤᱛᱚᱝ ᱞᱮ ᱚᱰᱚᱠ ᱟᱠᱟᱱᱟ ᱛᱟᱵᱚ, ᱱᱚᱜᱼᱚᱭ ᱧᱮᱞ ᱫᱟᱲᱮᱭᱟᱜ ᱠᱟᱱᱟ ᱯᱮ ᱯᱟᱥᱵᱩᱠ, ᱵᱮᱝᱠ ᱞᱮ ᱪᱟᱞᱟᱜ ᱠᱟᱱᱟ᱾ ᱟᱵᱚ ᱞᱳᱠᱟᱞ ᱵᱮᱝᱠ ᱛᱟᱵᱚ ᱥᱚᱨᱜᱚᱰᱟ ᱜᱨᱟᱢᱭᱚ ᱵᱮᱝᱠ, ᱚᱱᱟᱛᱮ ᱱᱟᱦᱟᱜ ᱡᱟᱹᱥᱛᱤ ᱫᱚ ᱵᱟᱵᱚ ᱯᱷᱤᱴᱤᱝ ᱯᱷᱤᱴᱤᱝ ᱠᱚ ᱨᱟᱯᱮ ᱨᱟᱯᱮ ᱜᱮ ᱥᱮᱱ ᱦᱩᱭᱩᱜ ᱠᱟᱱᱟ ᱱᱟᱦᱟᱜ᱾ ᱯᱩᱭᱥᱟᱹ ᱱᱟᱥᱮᱱᱟᱜ ᱵᱚ ᱚᱰᱚᱠ ᱧᱚᱜᱟ, ᱫᱚᱨᱠᱟᱨ ᱧᱚᱜᱚᱜ ᱠᱟᱱᱟᱞᱮ ᱩᱱᱠᱤᱱ ᱵᱟᱹᱵᱩ ᱛᱟᱹᱠᱤᱱ᱾ ᱫᱚᱠᱤᱱ ᱵᱷᱟᱜᱟᱭᱮᱱᱟ, ᱵᱷᱟᱜᱟᱭᱮᱱᱟ ᱠᱤᱱ ᱯᱟᱞᱮᱫ ᱥᱤᱞᱯᱤᱧ ᱵᱟᱞᱟ ᱫᱚ᱾ ᱪᱚᱞᱚ ᱟᱹᱜᱩ ᱵᱤᱱ, ᱯᱷᱚᱴᱯᱷᱩᱴᱤ ᱛᱮᱞᱮ ᱪᱟᱞᱟᱜᱼᱟ᱾ ᱚᱠᱟᱛᱮ? ᱠᱟᱨ ᱨᱮ? ᱠᱟᱨ ᱛᱮ ᱪᱮ ᱵᱟᱝ, ᱩᱱᱟᱹᱜ ᱥᱩᱨ ᱥᱟᱺᱜᱤᱧ ᱡᱚᱦᱚᱜ ᱢᱟᱢᱚ ᱚᱲᱟᱜ ᱡᱚᱦᱚᱜ ᱵᱚ ᱪᱟᱞᱟᱜᱼᱟ ᱠᱟᱨ ᱛᱮᱫᱚ᱾ ᱚ ᱦᱚ, ᱢᱟᱨᱮ ᱪᱟᱵᱟ ᱟᱠᱟᱱᱟ ᱵᱟᱹᱵᱩ, ᱟᱡ ᱵᱟᱵᱟᱣᱟᱜ ᱜᱟᱹᱰᱤ ᱫᱷᱟᱫᱨᱟ ᱥᱟᱭ ᱟᱠᱟᱱᱟ᱾ ᱚᱠᱚᱭ ᱵᱟ? ᱚᱠᱚᱭ ᱴᱤᱡ ᱟᱭ? ᱟᱢ? ᱭᱚ᱾ ᱦᱟᱯᱮ, ᱦᱟᱯᱮ᱾ ᱜᱤᱫᱽᱨᱟᱹ᱾ ᱮᱠᱷᱚᱱ ᱫᱚ ᱱᱟᱦᱟᱜ ᱨᱩᱣᱟᱹᱲ ᱦᱮᱡ ᱮᱱᱟ ᱵᱚ, ᱟᱨ ᱱᱤᱛᱚᱝ ᱛᱟᱵᱚ ᱥᱤ ᱧᱚᱜᱟᱞᱮ ᱢᱮᱱᱮᱫᱼᱟ ᱞᱮ, ᱡᱟᱦᱟᱸ ᱠᱚᱨᱮ ᱢᱩᱞᱟᱹ ᱠᱚ ᱨᱚᱦᱚᱭ ᱞᱮᱱᱟ, ᱪᱟᱭᱱᱟ ᱟᱲᱟᱜ ᱠᱚ, ᱚᱸᱰᱮ ᱫᱚ ᱩᱡᱟᱹᱲᱟᱵᱚ, ᱥᱤ ᱦᱩᱭᱩᱜᱼᱟ, ᱟᱨ ᱚᱸᱰᱮ ᱫᱚ ᱵᱮᱸᱜᱟᱲ ᱠᱚ ᱪᱮᱫ ᱠᱚ ᱱᱟᱦᱟᱜ ᱨᱚᱦᱚᱭ ᱦᱩᱭᱩᱜ ᱠᱟᱱᱟ ᱱᱟᱦᱟᱜ, ᱚᱱᱟ ᱠᱷᱟᱹᱛᱤᱨ ᱥᱤ ᱧᱚᱜᱟᱵᱚ᱾ ᱟᱨ ᱥᱤᱭᱳᱜᱟᱜ ᱨᱮᱢᱟ ᱛᱟᱵᱚ ᱱᱚᱣᱟ ᱦᱩᱲᱩ ᱢᱮᱥᱤᱱ ᱢᱤᱞ ᱵᱚ ᱵᱟᱹᱭᱥᱟᱹᱣ ᱠᱟᱜᱼᱟ, ᱟᱫᱚ ᱚᱱᱟ ᱠᱷᱟᱹᱛᱤᱨ ᱱᱟᱦᱟᱜ ᱡᱟᱦᱟᱸ ᱛᱤᱱᱟᱹᱜ ᱛᱤᱠᱤᱭᱟᱜ ᱦᱩᱲᱩ ᱠᱚ ᱢᱮᱱᱟᱜᱼᱟ, ᱱᱤᱛᱚᱜ ᱯᱤᱥᱟᱹᱣᱭᱟᱞᱮ, ᱛᱟᱨᱯᱚᱨᱮ ᱚᱪᱚᱜ ᱦᱩᱭᱩᱜᱼᱟ, ᱟᱫᱚ ᱥᱤᱭᱳᱜ ᱮ ᱪᱟᱞᱟᱜᱼᱟ ᱵᱟᱹᱵᱩ ᱵᱟᱵᱟ᱾ ᱱᱤᱛᱚᱜ ᱱᱟᱦᱟᱜ ᱞᱮ ᱯᱤᱥᱟᱹᱣ ᱞᱟᱹᱜᱤᱫ ᱱᱟᱜ᱾ ᱪᱮᱫ ᱞᱮᱠᱟᱱᱟᱜ ᱞᱮ ᱚᱪᱚᱜᱮᱜᱼᱟ, ᱪᱮᱫ ᱞᱮᱠᱟ ᱞᱮ ᱞᱟᱜᱟᱣᱮᱜᱼᱟ ᱛᱟᱵᱚᱱ, ᱚᱱᱟ ᱠᱚᱫᱚ ᱱᱟᱜ ᱧᱮᱞ ᱟᱵᱚ ᱵᱟᱪᱮ᱾ अभी डोर बन रहा है। कौन बनाता है? मिस्त्री बनाता है। मिस्त्री का नाम क्या है? कौन सी ᱵᱟᱦᱟ लगाना है? ᱚᱱᱟ ᱵᱟᱦᱟ ᱠᱚ ᱱᱟᱦᱟᱜ ᱛᱟᱵᱚᱱ ᱠᱤᱱ ᱞᱟᱜᱟᱣ ᱞᱟᱹᱜᱤᱫ ᱱᱟᱜ᱾ ᱧᱮᱞ ᱧᱚᱜᱟ ᱵᱚ ᱪᱮᱫ ᱞᱮᱠᱟᱱ ᱰᱤᱡᱟᱭᱤᱱ ᱵᱟᱦᱟ ᱠᱚ ᱢᱮᱱᱟᱜᱼᱟ᱾ ᱟᱨ ᱱᱚᱣᱟ ᱱᱟᱜ ᱠᱤᱱ ᱞᱟᱜᱟᱣ ᱞᱟᱹᱜᱤᱫ᱾ ᱱᱚᱣᱟ ᱫᱚ ᱥᱟᱭᱤᱰ ᱥᱟᱭᱤᱰ ᱨᱮ, ᱱᱚᱣᱟ ᱫᱚ ᱛᱟᱞᱟ ᱨᱮ ᱜᱚᱬᱮᱥ ᱵᱟᱵᱟ ᱢᱮᱱᱟᱭᱟ ᱟᱨ ᱞᱚᱠᱷᱢᱤ ᱟᱭᱳ᱾ ᱞᱚᱠᱠᱷᱤ ᱟᱭᱳ᱾ ᱦᱳᱭ, ᱞᱚᱠᱠᱷᱤ ᱟᱭᱳ, ᱞᱚᱠᱠᱷᱤ ᱟᱭᱳ, ᱜᱚᱬᱮᱥ ᱵᱟᱵᱟ᱾ ᱱᱚᱣᱟ ᱯᱞᱮᱱ ᱥᱤᱞᱯᱤᱧ ᱨᱮ ᱱᱟᱜ ᱠᱤᱱ ᱞᱟᱜᱟᱣ ᱞᱟᱹᱜᱤᱫ᱾ ᱞᱟᱜᱟᱣ ᱦᱩᱭ ᱞᱮᱠᱷᱟᱱ ᱱᱟᱜ ᱠᱤᱱ ᱛᱟᱵᱚᱧ ᱫᱷᱤᱱᱟᱹᱝ ᱱᱟᱜ ᱤᱧ ᱫᱮᱠᱷᱟᱣ ᱟᱯᱮᱭᱟ ᱯᱷᱟᱭᱱᱮᱞ᱾ ᱦᱩᱲᱩ ᱠᱚ ᱱᱟᱜ, ᱢᱟᱱᱮ ᱪᱟᱣᱞᱮ ᱠᱚᱠᱚ ᱦᱩᱲᱩᱝ ᱦᱩᱭ ᱠᱮᱜᱼᱟ ᱛᱚ, ᱱᱤᱛᱚᱝ ᱫᱚ ᱥᱤᱭᱳᱜ ᱞᱟᱹᱜᱤᱫ ᱨᱮᱰᱤ ᱦᱩᱭᱩᱜ ᱠᱟᱱᱟ᱾ ᱯᱟᱣᱟᱨ ᱴᱤᱞᱟᱨ ᱠᱷᱚᱱ ᱡᱟᱦᱟᱸ ᱦᱚᱞᱟᱨ ᱢᱮᱥᱤᱱ ᱵᱚ ᱞᱟᱜᱟᱣ ᱞᱮᱜᱼᱟ, ᱚᱱᱟ ᱫᱚ ᱱᱟᱜ ᱚᱪᱚᱜ ᱠᱮᱜᱼᱟ᱾ ᱱᱤᱛᱚᱜ ᱵᱟᱵᱟᱡ ᱵᱚ ᱥᱤᱭᱳᱜ ᱮ ᱪᱟᱞᱟᱜ ᱞᱟᱹᱜᱤᱫ᱾ ᱱᱚᱜᱼᱚᱭ ᱱᱚᱝᱠᱟ ᱚᱪᱚᱜ ᱥᱟᱯᱷᱟ ᱠᱮᱜᱼᱟ᱾ ᱱᱚᱜᱼᱚᱭ ᱛᱟᱵᱚ ᱯᱟᱴ ᱠᱚᱫᱚ᱾ ᱱᱤᱛᱚᱝ ᱫᱚ ᱱᱚᱣᱟ ᱫᱚ ᱯᱟᱣᱟᱨ ᱴᱤᱞᱟᱨ, ᱥᱟᱫᱷᱟᱨᱚᱱ ᱯᱟᱣᱟᱨ ᱴᱤᱞᱟᱨ ᱵᱮᱱᱟᱣ ᱮᱱᱟ᱾ ᱟᱨ ᱱᱚᱣᱟ ᱫᱚ ᱦᱚᱞᱚᱨ᱾ ᱮᱱᱟᱝ ᱫᱚ ᱦᱚᱞᱚᱨ ᱛᱟᱦᱮᱸ ᱠᱟᱱᱟ, ᱱᱤᱛᱚᱝ ᱫᱚ ᱯᱟᱣᱟᱨ ᱴᱤᱞᱟᱨ ᱮᱱᱟ᱾ ᱱᱚᱣᱟ ᱠᱚᱦᱚᱸ ᱚᱪᱚᱜ ᱦᱩᱭᱩᱜᱼᱟ? ᱵᱟᱝ᱾ ᱵᱟᱝᱜᱮ᱾ ᱜᱚᱡ ᱟᱭᱳ ᱱᱟᱹᱭᱦᱟᱹᱨ ᱠᱚ ᱮᱢ ᱟᱠᱟᱫ ᱞᱮ ᱨᱚᱠᱚᱡ ᱱᱟᱜ ᱟᱭᱳ ᱛᱟᱠᱚ ᱠᱚ ᱚᱣᱟᱨ ᱞᱟᱜ ᱠᱚᱣᱟ, ᱩᱱᱠᱩ ᱜᱮᱞᱮ ᱟᱹᱜᱩ ᱛᱚᱨᱟ ᱟᱠᱟᱫ ᱠᱚᱣᱟ᱾ ᱱᱚᱰᱮ ᱛᱟᱥᱮ ᱦᱩᱭᱩᱜ ᱠᱟᱱᱟ, ᱛᱟᱥᱮ ᱞᱮᱠᱷᱟᱱ ᱞᱟᱜᱮ ᱠᱚ ᱚᱰᱚᱠᱚᱜᱼᱟ, ᱵᱟᱪᱮ? ᱪᱮᱦᱨᱟ ᱠᱚ ᱚᱰᱚᱠᱚᱜᱼᱟ᱾ ᱪᱮᱦᱨᱟ ᱠᱚ ᱚᱰᱚᱠᱚᱜᱼᱟ᱾ ᱚᱱᱟ ᱯᱩᱨᱟᱹ ᱢᱚᱴᱟ ᱢᱚᱴᱟ ᱨᱚᱠᱚᱡ ᱛᱟᱵᱚᱱ᱾ ᱟᱨ ᱦᱟᱴ ᱨᱮᱫᱚ ᱱᱩᱠᱩ ᱫᱚ 40 ᱴᱟᱠᱟ ᱠᱤᱞᱳ, ᱵᱟᱪᱮ? ᱛᱮᱦᱮᱧ ᱫᱚ ᱨᱚᱠᱚᱡ ᱡᱤᱞ᱾ ᱛᱮᱦᱮᱧ ᱫᱚ ᱨᱚᱠᱚᱡ ᱡᱤᱞ ᱡᱚᱢ ᱦᱩᱭᱩᱜᱼᱟ᱾ ᱩᱱᱠᱩ ᱫᱷᱟᱨᱮ ᱫᱷᱟᱨᱮ ᱠᱚ ᱤᱭᱟᱹ ᱠᱟᱱᱟ, ᱞᱟᱴᱷᱟ ᱠᱟᱱᱟ ᱠᱚ ᱩᱱᱠᱩ᱾ ᱢᱮᱫ ᱠᱚ ᱟᱹᱰᱤ ᱤᱭᱟᱹᱜ ᱠᱟᱱᱟ᱾ ᱢᱮᱫ ᱯᱟᱣᱟᱨ ᱠᱚᱢᱚᱜᱼᱟ᱾ ᱢᱮᱫ ᱨᱮᱭᱟᱜ ᱯᱟᱣᱟᱨ ᱟᱹᱰᱤ ᱰᱷᱮᱨᱚᱜᱼᱟ ᱡᱚᱢ ᱞᱮᱠᱷᱟᱱ᱾ ᱟᱢ ᱦᱚᱸ ᱡᱚᱢ ᱠᱚᱢᱮ ᱨᱚᱠᱚᱡ, ᱵᱟᱢ ᱧᱮᱞ ᱧᱟᱢᱮᱫ ᱞᱮᱭᱟ, ᱪᱤᱱᱦᱟᱹᱣ ᱵᱟᱢ ᱪᱤᱱᱦᱟᱹᱣᱮᱫ ᱞᱮᱭᱟ᱾ ᱨᱚᱠᱚᱡ ᱩᱛᱩ ᱛᱮᱦᱮᱧ ᱫᱚ ᱡᱚᱢ ᱢᱮ, ᱨᱚᱠᱚᱡ ᱡᱤᱞ᱾ ᱦᱳᱭ᱾ ᱦᱳᱭ᱾ ᱥᱤᱭᱳᱜ ᱵᱟᱞᱟ᱾ ᱟᱨ ᱠᱟᱥᱴᱚᱢᱟᱨ ᱠᱚ ᱦᱮᱡ ᱟᱠᱟᱱᱟ ᱠᱤᱨᱤᱧ ᱛᱟᱵᱚ ᱠᱚᱵᱤ ᱠᱚ᱾ ᱵᱮᱸᱜᱟᱲ ᱨᱚᱦᱚᱭᱮᱱᱟ᱾ ᱟᱨ ᱚᱸᱰᱮ ᱡᱟᱦᱟᱸ ᱨᱮ ᱯᱚᱴᱚᱢ ᱠᱚᱵᱤ ᱛᱟᱦᱮᱸ ᱠᱟᱱᱟ, ᱚᱸᱰᱮ ᱫᱚ ᱩᱡᱟᱹᱲᱮᱜᱼᱟ ᱞᱮ ᱛᱮᱦᱮᱧ᱾ ᱩᱱᱤ ᱥᱤᱭᱳᱜ ᱠᱟᱱᱟᱭ᱾ ᱪᱟᱭᱱᱟ ᱟᱲᱟᱜ ᱠᱚ ᱛᱮᱦᱮᱧ ᱫᱚ ᱩᱡᱟᱹᱲ ᱪᱟᱵᱟ᱾ ᱟᱨ ᱡᱟᱦᱟᱸ ᱨᱮ ᱵᱟᱦᱟ ᱠᱚᱵᱤ ᱨᱚᱦᱚᱭ ᱞᱮᱱᱟ, ᱚᱸᱰᱮ ᱦᱚᱸ ᱱᱚᱜᱼᱚᱭ ᱵᱮᱸᱜᱟᱲ ᱛᱮᱵᱚ ᱯᱷᱤᱞᱟᱯ ᱠᱮᱜᱼᱟ᱾ ᱟᱨ ᱦᱟᱱᱟ ᱨᱮ ᱱᱟᱦᱟᱜ ᱢᱮᱱᱟᱜᱼᱟ, ᱚᱱᱟ ᱨᱮᱦᱚᱸ ᱱᱟᱦᱟᱜ ᱪᱮᱫ ᱠᱚ ᱨᱚᱦᱚᱭ ᱦᱩᱭᱩᱜ ᱠᱟᱱᱟ᱾ ᱱᱤᱛᱚᱝ ᱫᱚ ᱛᱟᱵᱚ ᱫᱟᱜ ᱤᱧ ᱫᱩᱞ ᱧᱚᱜᱟ, ᱱᱚᱣᱟ ᱯᱟᱭᱤᱯ ᱤᱧ ᱤᱫᱤ ᱞᱟᱹᱜᱤᱫ ᱚᱱᱟ ᱪᱮᱛᱟᱱ ᱵᱟᱲᱜᱮ᱾ ᱧᱟᱢ ᱟᱠᱟᱫᱤᱧᱟ ᱛᱟᱵᱚ᱾ ᱪᱮᱫ ᱞᱮᱠᱟᱢ ᱢᱮᱱᱮᱫᱼᱟ ᱵᱟ? ᱢᱟᱥᱮ ᱢᱮᱱ ᱧᱚᱜ ᱟᱠᱚ ᱢᱮ᱾ ᱡᱟᱹᱯᱤᱫ ᱥᱟᱱᱟᱭ ᱠᱟᱱᱟ, ᱞᱟᱵᱟᱢ ᱠᱟᱱᱟ᱾ ᱟᱨ ᱡᱟᱦᱟᱸ ᱢᱩᱞᱤᱭᱟᱹ ᱟᱠᱟᱫ ᱠᱤᱱᱟ ᱵᱚ, ᱩᱱᱠᱤᱱ ᱛᱟᱵᱚ ᱛᱮᱦᱮᱧ ᱫᱚ ᱢᱟᱹᱨᱤᱪ ᱠᱚᱠᱤᱱ ᱠᱚᱰᱟᱬ ᱠᱮᱜᱼᱟ᱾ ᱱᱚᱜᱼᱚᱭ ᱱᱟᱥᱮᱱᱟᱜ ᱵᱟᱹᱠᱤᱱ ᱯᱩᱨᱟᱹᱣ ᱞᱮᱜᱼᱟ᱾ ᱟᱨ ᱵᱤᱞᱟᱹᱛᱤ ᱛᱟᱵᱚ ᱥᱚᱠᱛᱚ ᱠᱚ ᱡᱚᱢᱮᱜᱼᱟ ᱪᱮᱬᱮ, ᱚᱱᱟᱜᱮ ᱟᱹᱲᱤᱥ ᱵᱩᱡᱷᱟᱹᱜ ᱠᱟᱱᱟ ᱥᱚᱠᱛᱚ᱾ ᱯᱩᱨᱟᱹ ᱪᱮᱨᱦᱟ ᱵᱤᱞᱤᱜ ᱠᱟᱱᱟ ᱟᱨ ᱯᱩᱨᱟᱹ ᱠᱚ ᱴᱷᱚᱴᱨᱟᱭᱮᱜᱼᱟ᱾ ᱟᱨ ᱵᱚᱵᱚᱡ ᱵᱟᱵᱟ ᱟᱹᱣᱨᱤ ᱵᱷᱟᱜᱟᱜ ᱜᱮ ᱥᱤᱭᱳᱜ᱾ ᱱᱚᱰᱮ ᱫᱚ ᱦᱩᱭ ᱠᱮᱜᱼᱟ, ᱚᱱᱟ ᱞᱟᱛᱟᱨ ᱵᱟᱹᱫᱽ ᱮ ᱥᱤᱭᱳᱜ ᱠᱟᱱᱟ᱾ ᱱᱚᱣᱟ ᱫᱚ ᱠᱚᱢᱯᱞᱤᱴ ᱜᱚᱫ ᱠᱟᱫᱟᱭ᱾ ᱛᱚ ᱞᱟᱛᱟᱨ ᱵᱟᱹᱫᱽ ᱮ ᱥᱤᱭᱳᱜ ᱠᱟᱱᱟ, ᱡᱟᱦᱟᱸ ᱨᱮ ᱵᱟᱦᱟ ᱠᱚᱵᱤ ᱥᱮᱠᱮᱱᱰ ᱯᱷᱮᱡᱽ ᱨᱚᱦᱚᱭ ᱞᱮᱱᱟ, ᱥᱮᱠᱮᱱᱰ ᱯᱷᱮᱡᱽ ᱚᱸᱰᱮ ᱥᱤᱭᱳᱜ ᱠᱟᱱᱟ᱾ ᱠᱮᱫᱟᱨ ᱜᱮ ᱛᱟᱵᱚᱱᱮ ᱟᱲᱟᱜ ᱠᱟᱫᱟ᱾ ᱱᱚᱣᱟ ᱨᱮ ᱪᱟᱭᱱᱟ ᱢᱮᱱᱟᱜ ᱫᱷᱟᱨᱟ ᱜᱮᱭᱟ᱾ ᱟᱨ ᱱᱚᱣᱟ ᱫᱚ ᱡᱚᱛᱚ ᱜᱩᱰᱜᱩᱰᱟᱹ, ᱚᱱᱛᱮ ᱨᱮ ᱵᱤᱞᱟᱹᱛᱤ ᱠᱚ ᱢᱮᱱᱟᱜᱼᱟ, ᱚᱱᱟᱛᱮ ᱱᱟᱦᱟᱜ ᱚᱱᱛᱮ ᱵᱟᱭ ᱥᱮᱴᱮᱨ ᱧᱚᱜ ᱞᱮᱜᱼᱟ᱾ ᱳᱣᱟᱣ, ᱪᱮᱫ ᱥᱤᱛᱩᱝ ᱟᱠᱟᱫᱼᱟᱭ ᱵᱟ᱾ ᱥᱤᱛᱩᱝ ᱟᱠᱟᱫᱼᱟᱭ ᱵᱚᱞᱮ ᱵᱩᱨᱩ ᱫᱤᱥᱚᱢ ᱫᱚ ᱛᱟᱵᱚ᱾ ᱟᱨ ᱢᱟᱨᱟᱝ ᱦᱚᱲ ᱫᱚ ᱛᱟᱵᱚ ᱱᱚᱣᱟ ᱮᱴᱮᱫ ᱧᱮᱞᱚᱜ ᱠᱟᱱ ᱫᱚ, ᱚᱱᱟ ᱠᱷᱚᱱ ᱦᱟᱱᱟ ᱢᱤᱫᱴᱟᱝ ᱫᱟᱨᱮ ᱧᱮᱞᱚᱜ ᱠᱟᱱᱟ, ᱢᱟᱛᱠᱚᱢ ᱫᱟᱨᱮ᱾ ᱢᱟᱛᱠᱚᱢ ᱫᱟᱨᱮ ᱠᱷᱚᱱ ᱦᱟᱱᱟ ᱯᱟᱥᱴᱟ ᱛᱮᱠᱚ ᱯᱟᱨᱚᱢᱚᱜ ᱠᱟᱱᱟ ᱛᱟᱵᱚ᱾ ᱤᱭᱟᱹ ᱠᱟᱜᱼᱟ ᱠᱚ, ᱪᱚᱞᱟ ᱯᱚᱛᱷᱚ᱾ ᱟᱨ ᱱᱚᱜᱼᱚᱭ ᱟᱨᱟᱜ ᱜᱮᱠᱚ ᱧᱮᱞ ᱤᱫᱤᱜ ᱠᱟᱱᱟ ᱵᱤᱞᱟᱹᱛᱤ ᱠᱚ᱾ ᱯᱩᱨᱟᱹ ᱵᱤᱞᱤ ᱮᱦᱚᱵᱚᱜ ᱠᱟᱱᱟ᱾ ᱟᱨ ᱪᱮᱬᱮ ᱯᱩᱨᱟᱹ ᱠᱚ ᱴᱷᱚᱴᱨᱟᱭᱮᱜᱼᱟ᱾ ᱚᱱᱟ ᱛᱤᱱᱟᱹᱜ ᱛᱟᱡᱟ ᱵᱟᱦᱟᱜ ᱠᱟᱱᱟᱧ ᱢᱮᱱᱮᱫᱼᱟ, ᱵᱤᱞᱤᱜ ᱠᱟᱱᱟ᱾ ᱟᱨ ᱱᱚᱜᱼᱚᱭ ᱱᱚᱰᱮ ᱵᱟᱨᱭᱟ ᱩᱱᱟᱹᱜ ᱛᱮ ᱪᱮᱨᱦᱟ ᱪᱮᱨᱦᱟ ᱢᱟᱨᱟᱝ ᱢᱟᱨᱟᱝ ᱵᱤᱞᱟᱹᱛᱤ ᱦᱟᱱᱮ ᱵᱷᱩᱜᱟᱹᱜ ᱜᱚᱫ ᱟᱠᱟᱫᱼᱟ ᱠᱚ᱾ ᱟᱨ ᱱᱤᱛᱚᱝ ᱫᱚ ᱛᱟᱲᱟᱢ ᱛᱟᱲᱟᱢ ᱛᱮ ᱥᱤᱭᱳᱜ ᱠᱟᱱᱟᱭ᱾ ᱰᱟᱸᱰᱟ ᱯᱟᱞᱮ ᱦᱟᱹᱥᱩ ᱠᱮᱫᱮᱭᱟ ᱫᱩᱲᱩᱵ ᱫᱩᱲᱩᱵ ᱛᱮ᱾ ᱟᱨ ᱟᱲᱮ ᱟᱲᱮ ᱛᱮᱫᱚ ᱛᱟᱵᱚ ᱵᱤᱞᱟᱹᱛᱤ ᱢᱮᱱᱟᱜ ᱫᱚ, ᱚᱱᱟᱛᱮ ᱱᱚᱰᱮ ᱫᱚ ᱨᱟᱜᱟᱲ ᱪᱟᱜᱟᱲ ᱥᱤᱭᱳᱜ ᱵᱟᱭ ᱜᱟᱱᱚᱜ ᱠᱟᱱᱟ᱾ ᱦᱩᱥᱤᱭᱟᱹᱨ ᱫᱷᱟᱨᱟ ᱛᱮ ᱥᱤᱭᱮᱜᱼᱟᱭ᱾ ᱵᱤᱞᱟᱹᱛᱤ, ᱟᱲᱮ ᱵᱤᱞᱟᱹᱛᱤ ᱵᱟᱦᱟᱜ ᱠᱟᱱᱟ ᱛᱟᱵᱚ, ᱚᱱᱟᱛᱮ ᱱᱟᱜ ᱟᱲᱮ ᱠᱚᱫᱚᱭ ᱵᱟᱹᱜᱤ ᱚᱴᱚᱣᱟᱜ ᱠᱟᱱᱟ᱾ ᱟᱨ ᱵᱟᱦᱟ ᱯᱚᱴᱚᱢ ᱠᱚᱵᱤ ᱛᱟᱵᱚ ᱱᱮᱜᱼᱮ ᱱᱤᱱᱟᱹᱜ ᱠᱚ ᱥᱟᱨᱮᱡ ᱟᱠᱟᱱᱟ᱾ ᱵᱟᱦᱟ ᱠᱚᱵᱤ ᱠᱚᱫᱚ ᱯᱷᱩᱨᱪᱟᱹᱭᱮᱱᱟ ᱠᱚ, ᱵᱮᱸᱜᱟᱲ ᱛᱚᱲᱟ ᱱᱮᱜᱼᱮ ᱱᱮᱱ ᱛᱤᱨᱤᱡ ᱜᱚᱫ ᱟᱠᱟᱱᱟ, ᱯᱩᱨᱟᱹ ᱥᱟᱠᱥᱮᱥ ᱟᱠᱟᱱᱟ᱾ ᱟᱨ ᱰᱟᱞᱤᱭᱟ ᱪᱟᱨᱴᱤ ᱯᱷᱩᱴᱟᱹᱣ ᱟᱠᱟᱱᱟ, ᱵᱟᱨᱭᱟ ᱯᱷᱩᱴᱟᱹᱣ ᱟᱠᱟᱱᱟ ᱟᱨ ᱟᱫᱷᱟ ᱠᱚᱫᱚ ᱜᱚᱥᱚ ᱪᱟᱵᱟᱭᱮᱱᱟ᱾ ᱟᱨ ᱱᱚᱛᱮ ᱨᱮᱫᱚ ᱜᱳᱞᱟᱯᱤ ᱠᱟᱞᱟᱨ ᱰᱟᱞᱤᱭᱟ᱾ ᱮᱭ, ᱚᱠᱟ ᱥᱮᱫ ᱮᱢ, ᱱᱚᱜᱼᱚᱭ ᱱᱚᱝᱠᱟ ᱯᱩᱨᱟᱹ ᱛᱟᱡᱟ ᱵᱟᱦᱟᱜ ᱠᱟᱱᱟ᱾ ᱱᱚᱜᱼᱚᱭ ᱫᱚ, ᱱᱚᱜᱼᱚᱭ ᱡᱟᱦᱟᱸ ᱞᱮᱠᱟ ᱯᱩᱸᱰ ᱢᱮᱥᱟ ᱢᱮᱱᱟᱭᱟ, ᱱᱚᱣᱟ ᱵᱟᱦᱟ ᱨᱮᱫᱚ ᱵᱟᱭ ᱢᱮᱥᱟᱦᱟ ᱯᱩᱸᱰ ᱫᱚ᱾ ᱡᱚᱛᱚ ᱵᱷᱮᱜᱟᱨ ᱵᱷᱮᱜᱟᱨ ᱵᱟᱦᱟᱜ ᱠᱟᱱᱟ᱾ ᱵᱤᱞᱟᱹᱛᱤ ᱛᱟᱞᱟᱨᱮ ᱢᱮᱱᱟᱜ ᱫᱚ ᱩᱱᱟᱹᱜ ᱠᱷᱟᱥ ᱵᱟᱭ ᱧᱮᱞᱚᱜ ᱠᱟᱱᱟ᱾ ᱟᱨ ᱪᱟᱸᱫᱚ ᱛᱟᱵᱚ ᱦᱟᱹᱥᱩᱨᱚᱜ ᱞᱟᱹᱜᱤᱫ ᱱᱮᱦᱟᱱ ᱡᱤᱲᱤᱫ ᱡᱤᱲᱤᱫ ᱧᱮᱞᱚᱜ ᱠᱟᱱᱟ᱾ ᱟᱨ ᱚᱠᱚᱭ ᱪᱚᱭ ᱦᱤᱡᱩᱜ ᱠᱟᱱᱟ᱾ ᱫᱚᱠᱟᱱ ᱦᱚᱸ ᱯᱟᱞᱮ ᱯᱩᱨᱟᱹ ᱠᱷᱟᱥ ᱧᱮᱞᱚᱜ ᱠᱟᱱᱟ᱾ ᱮᱠ ᱱᱚᱢᱵᱚᱨ ᱜᱮ ᱵᱟᱪᱮ ᱵᱟ᱾ ᱮᱠ ᱱᱚᱢᱵᱚᱨ, ᱮᱠ ᱱᱚᱝᱠᱟᱭ ᱢᱮ, ᱱᱚᱝᱠᱟ, ᱱᱚᱝᱠᱟ᱾ ᱮᱠ ᱱᱚᱢᱵᱚᱨ᱾ ᱟᱨ ᱱᱤᱛᱚᱝ ᱫᱚ ᱛᱟᱵᱚ ᱟᱵᱚ ᱱᱟᱦᱟᱜ ᱟᱹᱭᱩᱵ ᱰᱤᱱᱟᱨ ᱞᱟᱹᱜᱤᱫ ᱱᱟᱦᱟᱜ ᱟᱵᱚ ᱫᱮᱥᱤ ᱰᱤᱱᱟᱨ, ᱚᱱᱟ ᱫᱚ VIP ᱫᱷᱟᱨᱟ ᱛᱮ ᱰᱤᱱᱟᱨ ᱫᱚᱠᱚ ᱢᱮᱱᱟ, ᱟᱵᱚ ᱫᱚ ᱪᱮᱫ ᱫᱟᱠᱟ ᱜᱚ? ᱟᱹᱭᱩᱵ ᱫᱟᱠᱟ᱾ ᱥᱤᱸᱜᱟᱹᱲ ᱫᱟᱠᱟ᱾ ᱥᱤᱸᱜᱟᱹᱲ ᱫᱟᱠᱟ ᱞᱟᱹᱜᱤᱫ ᱱᱟᱦᱟᱜ ᱩᱛᱩ ᱠᱚ ᱪᱟᱹᱞᱩ ᱟᱠᱟᱱᱟ᱾ ᱫᱟᱠᱟ ᱫᱚ ᱤᱥᱤᱱ ᱠᱮᱜᱼᱟ ᱞᱮ ᱟᱨ ᱩᱛᱩᱭᱮᱫᱼᱟᱭ ᱛᱟᱞᱮ ᱵᱟᱹᱵᱩ ᱟᱡ ᱵᱟᱵᱟ ᱜᱮ᱾ ᱟᱭᱥᱚ ᱡᱤᱱᱤᱥ ᱠᱚᱫᱚ ᱵᱟᱹᱵᱩ ᱟᱡ ᱵᱟᱵᱟ ᱜᱮ ᱩᱛᱩᱭᱟ, ᱴᱷᱟᱹᱣᱠᱟᱹ ᱠᱟᱛᱷᱟ᱾ ᱦᱮᱸ ᱪᱮ? ᱟᱞᱮ ᱞᱮ ᱩᱛᱩᱭ ᱠᱷᱟᱱ ᱫᱚ ᱵᱟᱭ ᱥᱤᱵᱤᱞᱮᱭᱟ, ᱵᱟᱭ ᱠᱩᱥᱤᱭᱟᱜᱼᱟ᱾ ᱚᱱᱟᱛᱮ ᱫᱟᱭᱤᱛᱛᱚ ᱮᱢ ᱦᱩᱭ ᱟᱠᱟᱱᱟ ᱡᱮ ᱟᱭᱥᱚ ᱡᱤᱱᱤᱥ ᱠᱚᱫᱚ ᱟᱡ ᱜᱮ ᱩᱛᱩᱭᱟᱭ᱾ ᱟᱫᱚ ᱛᱮᱦᱮᱧ ᱫᱚ ᱨᱚᱠᱚᱡ ᱡᱤᱞ ᱮᱱᱟᱱ ᱞᱤᱧ ᱛᱟᱥᱮ ᱞᱮᱫ ᱠᱚᱣᱟ, ᱩᱱᱠᱩ ᱜᱮ ᱛᱤᱠᱤ ᱠᱮᱫ ᱠᱚᱣᱟᱞᱮ, ᱥᱩᱭ ᱠᱮᱫ ᱠᱚᱣᱟᱞᱮ, ᱡᱤᱞ ᱟᱠᱟᱫ ᱞᱮ ᱛᱤᱱᱟᱹᱜ ᱜᱟᱱ, ᱡᱤᱞ ᱟᱠᱟᱫ ᱠᱚᱣᱟᱞᱮ ᱛᱤᱱᱟᱹᱜ ᱜᱟᱱ ᱦᱟᱸᱜ ᱤᱧ ᱫᱮᱠᱷᱟᱣ ᱟᱯᱮᱭᱟ ᱛᱟᱵᱚ᱾ ᱱᱚᱰᱮ ᱫᱚ ᱪᱮᱫ ᱠᱟᱱᱟ? ᱢᱚᱥᱞᱟ ᱯᱤᱥᱟᱹᱣ ᱞᱮᱱᱟ᱾ ᱱᱚᱜᱼᱚᱭ ᱛᱟᱵᱚ, ᱱᱩᱠᱩ ᱛᱟᱵᱚ ᱯᱩᱨᱟᱹ ᱪᱮᱫ ᱞᱮᱠᱟ ᱧᱮᱞᱚᱜ ᱠᱟᱱᱟ? ᱥᱤᱵᱤᱞ ᱜᱮ᱾ ᱨᱚᱠᱚᱡ ᱡᱤᱞ ᱯᱩᱨᱟᱹ ᱪᱮᱨᱦᱟ ᱞᱤᱧ ᱚᱰᱚᱠ ᱦᱚᱪᱚ ᱟᱠᱟᱫ ᱠᱚᱣᱟ᱾ ᱵᱟᱹᱞᱤᱧ ᱠᱷᱟᱹᱰᱤᱡ ᱵᱟᱲᱟ ᱟᱠᱟᱫ ᱠᱚᱣᱟ, ᱜᱚᱴᱟ ᱜᱚᱴᱟ᱾ ᱦᱚᱯᱚᱱ ᱠᱚ ᱵᱟᱹᱱᱩᱜ ᱠᱚᱣᱟ᱾ ᱱᱤᱛᱚᱜ ᱫᱚ ᱛᱟᱵᱚᱱ ᱛᱟᱡᱟ ᱠᱚ ᱵᱩᱡᱷᱟᱹᱜᱼᱟ ᱡᱚᱢ, ᱟᱨ ᱦᱚᱯᱚᱱ ᱠᱷᱟᱱ ᱨᱮᱛᱮᱡ ᱨᱮᱛᱮᱡ ᱢᱚᱡᱟ ᱵᱟᱭ ᱵᱩᱡᱷᱟᱹᱜᱼᱟ᱾ ᱚᱱᱟ ᱢᱚᱥᱞᱟ ᱠᱚᱥᱟ ᱪᱟᱹᱞᱩ ᱟᱠᱟᱱᱟ᱾ ᱟᱨ ᱢᱟᱥᱴᱟᱨ ᱫᱚ ᱦᱩᱭᱩᱜ ᱠᱟᱱᱟ᱾ ᱟᱞᱮ ᱫᱚ ᱱᱚᱝᱠᱟ ᱫᱷᱟᱨᱟ ᱜᱮᱞᱮ ᱩᱛᱩᱭᱟ ᱛᱟᱵᱚ, ᱩᱱᱟᱹᱜ ᱤᱭᱟᱹ ᱠᱚᱫᱚ ᱵᱟᱝᱟ, ᱴᱤᱯ ᱴᱚᱯ ᱠᱚᱫᱚ ᱵᱟᱝᱟ, ᱥᱤᱢᱯᱚᱞ ᱫᱷᱟᱨᱟ ᱜᱮ᱾ ᱚᱱᱟ ᱠᱚᱴᱮᱡ ᱛᱮᱜᱮ ᱚᱱᱟ ᱪᱮᱞᱟᱝ ᱠᱚᱢᱟᱢ ᱤᱭᱟᱹ ᱪᱟᱵᱟ ᱟᱠᱟᱫ, ᱵᱩᱢᱛᱮ ᱪᱟᱵᱟ ᱟᱠᱟᱫ᱾ ᱴᱷᱟᱝ ᱴᱷᱚᱝ ᱴᱷᱟᱝ ᱴᱷᱚᱝ ᱮ ᱠᱚᱴᱮᱡᱟ ᱛᱟᱵᱚ᱾ ᱟᱞᱮ ᱴᱚᱞᱟ ᱨᱮᱱ ᱫᱚ ᱥᱟᱴᱟᱜ ᱟᱠᱚ ᱚᱱᱟ ᱜᱷᱟᱱᱴᱟ ᱴᱷᱟᱝ ᱴᱷᱚᱝ ᱟᱸᱡᱚᱢ ᱛᱮᱜᱮ᱾ ᱴᱷᱤᱠᱟᱹ ᱜᱚᱫᱟ ᱠᱚ ᱤᱱᱟᱹᱜ ᱠᱷᱟᱱ ᱜᱮ ᱛᱮᱦᱮᱧ ᱫᱚ ᱯᱟᱞᱮᱱ ᱩᱱᱤ ᱩᱛᱩᱭᱮᱫᱼᱟᱭ᱾ ᱨᱮᱠᱚᱨᱰ ᱫᱚᱦᱚ ᱠᱟᱜᱼᱟᱭ᱾ ᱟᱫᱚ ᱱᱚᱰᱮ ᱫᱚ ᱦᱟᱲᱟᱢ ᱵᱟᱞᱮ ᱵᱩᱨᱥᱤ ᱟᱠᱟᱫᱮᱭᱟ᱾ ᱦᱮᱸ, ᱫᱚᱠᱛᱟ ᱱᱤᱛᱚᱝ ᱦᱚᱸ ᱠᱩᱠᱩᱭ ᱠᱟᱱᱟ ᱛᱟᱵᱚ, ᱟᱹᱰᱤ ᱵᱟᱝ ᱴᱷᱤᱠᱚᱜ ᱠᱟᱱᱟᱭ᱾ ᱱᱚᱣᱟ ᱠᱚ ᱚᱸᱰᱮ ᱫᱚᱠᱛᱟ ᱡᱚᱢ ᱦᱚᱲ ᱫᱚ ᱱᱚᱰᱮ ᱦᱩᱴᱩᱨᱚᱜᱼᱟ ᱪᱚ ᱵᱟᱝᱟ, ᱚᱱᱟ ᱢᱟ ᱵᱟᱹᱧ ᱵᱟᱲᱟᱭᱟ, ᱟᱵᱚ ᱢᱟ ᱵᱟᱵᱚ ᱡᱚᱢᱟ᱾ ᱦᱟᱲᱟᱢ ᱵᱟᱦᱟᱜ ᱛᱟᱦᱮᱱ ᱮᱱᱟᱝ ᱤᱧ ᱧᱮᱞᱮᱫᱼᱟ ᱫᱚ, ᱱᱚᱜᱼᱚ ᱱᱚᱝᱠᱟ ᱛᱮᱫᱚ ᱯᱩᱨᱟᱹ ᱯᱚᱴᱟᱜ ᱟᱠᱟᱱᱟ᱾ ᱟᱨ ᱯᱩᱨᱟᱹ ᱫᱚᱠᱛᱟ ᱜᱮ ᱠᱚᱠᱚᱭ ᱠᱟᱱᱟ᱾ ᱱᱤᱛᱚᱝ ᱦᱚᱸ ᱠᱚᱱᱴᱤᱱᱤᱭᱩ ᱪᱟᱹᱞᱩ ᱟᱠᱟᱫᱼᱟᱭ ᱠᱚᱠᱚᱭ, ᱦᱟᱱᱮ ᱟᱛᱟᱝ ᱟᱠᱟᱫᱼᱟᱭ᱾ ᱦᱟᱹᱱᱤ ᱟᱡᱤ ᱱᱚᱛᱮ ᱨᱮ ᱦᱚᱨᱦᱚ ᱟᱠᱟᱫᱮᱭᱟ ᱡᱩᱨᱩᱜ ᱡᱩᱨᱩᱜ᱾ ᱪᱮᱫ? ᱚᱱᱮ ᱫᱚ᱾ ᱚᱱᱮ ᱫᱚ ᱫᱚᱠᱛᱟ ᱛᱟᱢ᱾ ᱢᱟᱪᱷᱮ᱾ ᱵᱟᱭ ᱦᱟᱛᱣᱟ ᱧᱟᱢᱮᱫᱼᱟ᱾ ᱚᱱᱟ ᱤᱭᱟᱹ, ᱚᱱᱟ ᱨᱟᱢᱟ ᱛᱟᱭ ᱤᱭᱟᱹ᱾ ᱟᱫᱚ ᱮᱱᱠᱷᱟᱱ ᱚᱱᱟ ᱡᱚᱢ ᱫᱚ ᱵᱟᱭ ᱡᱚᱢᱟ ᱛᱟᱵᱚ, ᱚᱱᱮ ᱡᱚᱢ ᱫᱚᱭ ᱡᱚᱢ ᱜᱮᱭᱟ᱾ ᱢᱩ ᱨᱮ ᱪᱮᱫ ᱪᱚ ᱛᱟᱭ ᱱᱤᱭᱚᱢ ᱢᱮᱱᱟᱜ, ᱪᱮ ᱵᱮᱥᱮ ᱵᱩᱡᱷᱟᱹᱣᱟ, ᱢᱩ ᱨᱮ ᱠᱟᱹᱡ ᱮ ᱞᱟᱜᱟᱣ ᱧᱚᱜᱟ, ᱵᱟᱥ ᱤᱱᱟᱹᱜ ᱜᱮ ᱡᱤ ᱧᱚᱜᱟᱭ, ᱥᱩᱨᱯᱩᱫ ᱧᱚᱜᱟᱭ ᱢᱩ ᱛᱮ, ᱤᱱᱟᱹᱜ ᱜᱮ᱾ ᱟᱨᱮ ᱡᱚᱢ᱾ ᱟᱨᱮ ᱠᱚᱯᱮᱫ ᱧᱚᱜ᱾ ᱤᱭᱟᱹ ᱫᱚ ᱨᱚᱵᱤᱵᱟᱨ ᱦᱤᱞᱳᱜ ᱫᱚ ᱨᱟᱢᱟ ᱵᱚ ᱜᱮᱫ ᱠᱟᱭᱟ᱾ ᱟᱹᱰᱤ ᱡᱳᱨ ᱦᱟᱨᱟ ᱟᱠᱟᱱ ᱛᱟᱭᱟ᱾ ᱚᱱᱮ ᱚᱱᱠᱟᱭ ᱞᱟᱜᱟᱣᱮᱫᱼᱟ ᱢᱩ ᱨᱮ᱾ ᱨᱚᱵᱤᱵᱟᱨ ᱮᱱᱟᱝ ᱜᱟᱱᱚᱜ᱾ ᱜᱟᱯᱟ ᱫᱚ ᱥᱩᱱᱵᱟᱨ ᱫᱚ᱾ ᱥᱩᱱᱵᱟᱨ ᱫᱚ ᱵᱟᱠᱚ ᱞᱟᱜᱟᱣ᱾ ᱢᱟ ᱚᱱᱮ ᱚᱱᱠᱟᱭ ᱡᱤᱭᱮᱜᱼᱟ᱾ ᱛᱮᱦᱮᱧᱟᱜ ᱵᱷᱤᱰᱤᱭᱳ ᱫᱚ ᱛᱟᱵᱚᱱ ᱱᱚᱰᱮ ᱜᱮ ᱢᱩᱪᱟᱹᱫ ᱠᱟᱜᱼᱟ ᱵᱚ᱾ ᱟᱹᱰᱤ ᱡᱤᱞᱤᱧᱚᱜ ᱠᱟᱱᱟ, ᱡᱤᱞᱤᱧ ᱵᱷᱤᱰᱤᱭᱳ ᱧᱮᱞ ᱦᱚᱸ ᱟᱯᱮ ᱦᱚᱸ ᱵᱳᱨᱤᱝ ᱜᱮᱯᱮ ᱵᱩᱡᱷᱟᱹᱣᱟ᱾ ᱟᱨ ᱟᱯᱮ ᱵᱳᱨᱤᱝ ᱯᱮ ᱵᱩᱡᱷᱟᱹᱣ ᱠᱷᱟᱱ ᱛᱟᱵᱚ ᱚᱱᱟ ᱫᱚ ᱵᱟᱭ ᱪᱮᱦᱨᱟᱜᱼᱟ᱾ ᱚᱱᱟᱛᱮ ᱟᱹᱰᱤ ᱡᱤᱞᱤᱧ ᱜᱮ ᱦᱩᱭ ᱟᱠᱟᱱᱟ ᱵᱷᱤᱰᱤᱭᱳ᱾ ᱟᱫᱚ ᱫᱤᱱ ᱜᱮ ᱪᱮᱥᱴᱟᱭᱟᱹᱧ ᱛᱟᱵᱚ ᱥᱚᱨᱴ ᱥᱚᱨᱴ ᱵᱷᱤᱰᱤᱭᱳ ᱠᱚᱨᱟᱣ ᱞᱟᱹᱜᱤᱫ᱾ ᱛᱚ ᱥᱟᱦᱟᱨᱚᱜ ᱜᱮᱭᱟ ᱛᱟᱵᱚ ᱪᱮᱫ ᱞᱮᱠᱟ ᱨᱮᱪᱚᱝ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱧᱟᱯᱟᱢ ᱟᱵᱚ ᱱᱮᱠᱥᱴ ᱵᱞᱚᱜ ᱨᱮ᱾ ᱵᱷᱤᱰᱤᱭᱳ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱛᱮ ᱱᱤᱦᱟᱹᱛ ᱯᱮ ᱞᱟᱹᱭᱟ᱾ ᱢᱮᱱᱠᱷᱟᱱ ᱡᱚᱦᱟᱨ ᱜᱮ ᱤᱧ ᱯᱟᱥᱴᱟ ᱥᱮᱫ ᱠᱷᱚᱱ᱾ ᱵᱟᱹᱵᱩ ᱫᱚᱭ ᱡᱟᱹᱯᱤᱫ ᱟᱠᱟᱜᱼᱟ᱾